ᱡᱚᱦᱟᱨ ᱥᱟᱱᱟᱢ ᱜᱟᱛᱮ ᱠᱚ, ᱟᱨᱦᱚᱸ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱛᱤᱦᱤᱧ ᱫᱚ ᱟᱨᱚ ᱫᱚᱦᱲᱟ ᱠᱟᱭ ᱛᱮᱵᱚ ᱨᱚᱯᱚᱲᱟ, ᱡᱟᱦᱟᱸ ᱫᱚ ᱟᱵᱚ ᱵᱤᱨ ᱵᱟᱦᱟ ᱞᱤᱯ ᱥᱩᱵᱨᱚᱛ ᱢᱩᱨᱢᱩ ᱜᱚᱢᱠᱮ ᱛᱟᱹᱠᱤᱱ ᱟᱵᱚ ᱨᱤᱯᱞᱟᱭ ᱵᱷᱤᱰᱤᱭᱳ ᱵᱚ ᱮᱢᱟᱫ ᱠᱤᱱᱟ᱾ ᱛᱚ ᱟᱵᱚ ᱢᱟᱲᱟᱝ ᱨᱮᱵᱚ ᱞᱟᱹᱭ ᱠᱟᱫ ᱛᱟᱦᱮᱱᱟ ᱡᱮ ᱵᱟᱨ ᱵᱟᱨ ᱥᱩᱵᱨᱚᱛ ᱜᱚᱢᱠᱮ ᱥᱟᱞᱟᱜ ᱯᱷᱳᱱ ᱛᱮ ᱨᱚᱯᱚᱲ ᱞᱟᱹᱜᱤᱫ ᱟᱵᱚ ᱵᱚ ᱠᱳᱥᱤᱥ ᱞᱮᱜᱼᱟ, ᱢᱮᱱᱠᱷᱟᱱ ᱵᱟᱭ ᱦᱩᱭ ᱫᱟᱲᱮ ᱠᱟᱜᱼᱟ᱾ ᱛᱚ ᱯᱷᱟᱭᱱᱟᱞᱤ ᱟᱵᱚ ᱥᱩᱵᱨᱚᱛ ᱢᱩᱨᱢᱩ ᱜᱚᱢᱠᱮ ᱥᱟᱞᱟᱜ ᱵᱚ ᱨᱚᱯᱚᱲᱮᱱ ᱜᱮᱭᱟ, ᱡᱟᱦᱟᱸ ᱫᱚ ᱧᱤᱫᱟᱹ 7 ᱵᱟᱡᱟ ᱚᱠᱛᱚ᱾ ᱛᱚ ᱚᱱᱟ ᱨᱚᱯᱚᱲ ᱨᱮ ᱡᱟᱦᱟᱸ ᱞᱮᱠᱟ ᱟᱵᱚ ᱥᱟᱞᱠᱷᱟᱱ ᱢᱩᱨᱢᱩ ᱨᱤᱯ ᱡᱟᱦᱟᱸ ᱵᱷᱤᱰᱤᱭᱳᱭ ᱟᱯᱞᱳᱰ ᱞᱮᱫ ᱫᱚ, ᱱᱚᱣᱟ ᱪᱮᱛᱟᱱ ᱨᱮᱜᱮ ᱟᱵᱚᱣᱟᱜ ᱠᱩᱠᱞᱤ ᱛᱟᱦᱮᱸ ᱠᱟᱱᱟ, ᱱᱚᱣᱟ ᱨᱮᱱᱟᱜ ᱥᱟᱹᱦᱤ ᱡᱚᱵᱟᱵ, ᱥᱟᱹᱦᱤ ᱮᱱᱥᱟᱨ ᱧᱟᱢ ᱞᱟᱹᱜᱤᱫ᱾ ᱢᱮᱱᱠᱷᱟᱱ ᱱᱩᱭ ᱥᱩᱵᱨᱚᱛ ᱜᱚᱢᱠᱮ ᱥᱟᱞᱟᱜ ᱡᱟᱦᱟᱸ ᱨᱚᱯᱚᱲ ᱦᱩᱭ ᱠᱟᱛᱮᱫ ᱟᱹᱰᱤᱜᱟᱱ ᱛᱚᱠᱡᱚᱠ ᱦᱩᱭᱱᱟ, ᱡᱟᱦᱟᱸ ᱫᱚ ᱟᱵᱚᱣᱟᱜ ᱞᱮᱠᱟᱛᱮ ᱩᱱᱤᱭᱟᱜ ᱮᱱᱥᱟᱨ ᱥᱮ ᱩᱱᱤᱭᱟᱜ ᱛᱮᱞᱟ ᱵᱟᱝ ᱧᱟᱢ ᱞᱮᱱᱟ᱾ ᱢᱮᱱᱠᱷᱟᱱ ᱟᱵᱚ ᱱᱤᱱᱟᱹᱜ ᱵᱚ ᱵᱟᱰᱟᱭ ᱫᱟᱲᱮᱭᱟᱜᱼᱟ ᱡᱮ ᱛᱤᱦᱤᱧ ᱥᱩᱵᱨᱚᱛ ᱢᱩᱨᱢᱩ ᱜᱚᱢᱠᱮ ᱫᱚ ᱡᱮ ᱥᱟᱞᱠᱷᱟᱱ ᱢᱩᱨᱢᱩ ᱪᱮᱛᱟᱱ ᱡᱮ ᱥᱚᱢᱟᱡᱽ ᱞᱟᱹᱜᱤᱫ ᱮ ᱠᱟᱹᱢᱤ ᱠᱟᱱᱟ ᱟᱨ ᱥᱚᱢᱟᱡᱽ ᱞᱟᱹᱜᱤᱫ ᱮ ᱠᱟᱹᱢᱤ ᱠᱟᱜᱼᱟ, ᱱᱚᱣᱟ ᱫᱚ ᱟᱡ ᱴᱷᱮᱱ ᱯᱟᱹᱛᱭᱟᱹᱣ ᱥᱮ ᱵᱤᱥᱥᱟᱹᱥ ᱛᱟᱭ ᱵᱟᱹᱱᱩᱜ ᱛᱟᱭᱟ᱾ ᱢᱮᱱᱫᱚ ᱥᱟᱞᱠᱷᱟᱱ ᱢᱩᱨᱢᱩ ᱜᱚᱢᱠᱮ ᱛᱟᱹᱠᱤᱱ ᱫᱚ ᱥᱚᱢᱟᱡᱽ ᱞᱟᱹᱜᱤᱫ ᱯᱟᱞᱮ ᱱᱤᱛ ᱦᱟᱹᱵᱤᱡ ᱪᱮᱫ ᱦᱚᱸ ᱡᱟᱦᱟᱱᱟᱜ ᱵᱟᱝᱠᱤᱱ ᱠᱟᱹᱢᱤ ᱟᱠᱟᱫᱼᱟ᱾ ᱛᱚ ᱢᱟᱲᱟᱝ ᱨᱮ ᱡᱟᱦᱟᱸ ᱥᱩᱵᱨᱚᱛ ᱜᱚᱢᱠᱮ ᱥᱟᱞᱟᱜ ᱟᱵᱚᱣᱟᱜ ᱠᱩᱠᱞᱤ ᱛᱟᱦᱮᱸ ᱠᱟᱱᱟ ᱡᱮ ᱛᱤᱦᱤᱧ ᱡᱟᱦᱟᱸ ᱥᱟᱞᱠᱷᱟᱱ ᱢᱩᱨᱢᱩ ᱨᱮᱱ ᱱᱮᱛᱟ ᱠᱟᱨᱡᱚᱠᱚᱨᱛᱟ ᱠᱚ ᱡᱟᱦᱟᱸ ᱚᱱᱫᱷᱚᱵᱷᱚᱠᱛᱚ ᱢᱮᱱᱛᱮᱢ ᱥᱟᱵ ᱨᱟᱠᱟᱵ ᱠᱮᱜᱼᱟ, ᱚᱠᱟ ᱞᱮᱠᱟᱛᱮ ᱱᱚᱣᱟ ᱚᱱᱫᱷᱚᱵᱷᱚᱠᱛᱚ ᱠᱟᱛᱷᱟᱢ ᱢᱮᱱ ᱫᱟᱲᱮᱭᱟᱫᱟ? ᱱᱚᱣᱟ ᱨᱮᱱᱟᱜ ᱛᱮᱞᱟ ᱨᱮ ᱡᱟᱦᱟᱸ ᱥᱩᱵᱨᱚᱛ ᱢᱩᱨᱢᱩ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱡᱟᱦᱟᱸ ᱫᱚ ᱢᱤᱫᱴᱤᱡ ᱢᱟᱹᱱᱢᱤ ᱡᱤᱣᱤᱫ ᱢᱮᱱᱟᱭᱟ ᱟᱨ ᱡᱤᱣᱤᱫ ᱛᱟᱦᱮᱸ ᱨᱮᱜᱮ ᱟᱡᱨᱮᱱ ᱪᱮᱞᱟ ᱪᱟᱢᱩᱱᱰᱟ ᱠᱚ ᱜᱚᱡ ᱦᱚᱲ ᱞᱮᱠᱟ ᱠᱚ ᱵᱚᱸᱜᱟ ᱵᱩᱨᱩ ᱥᱮ ᱫᱮᱵᱟ ᱥᱮᱵᱟᱣᱟᱭ ᱠᱟᱱᱟ ᱠᱚ᱾ ᱥᱟᱞᱟᱜ ᱛᱮ ᱡᱤᱣᱤᱫ ᱵᱚᱸᱜᱟ ᱫᱚ ᱟᱭᱳ ᱵᱟᱵᱟ ᱵᱮᱜᱚᱨ ᱚᱠᱚᱭ ᱦᱚᱸ ᱡᱤᱣᱤᱫ ᱵᱚᱸᱜᱟ ᱫᱚ ᱵᱟᱠᱚ ᱦᱩᱭᱩᱜᱼᱟ᱾ ᱛᱚ ᱱᱚᱣᱟ ᱠᱟᱨᱚᱱ ᱛᱮᱜᱮ ᱥᱩᱵᱨᱚᱛ ᱜᱚᱢᱠᱮ ᱛᱟᱹᱠᱤᱱᱟᱜ ᱢᱮᱱ ᱡᱮ ᱡᱟᱦᱟᱸᱭ ᱡᱤᱣᱤᱫ ᱵᱚᱸᱜᱟ ᱠᱚ ᱢᱮᱛᱟᱭ ᱠᱟᱱᱟ, ᱡᱟᱦᱟᱸᱭ ᱵᱷᱚᱠᱛᱚ ᱠᱚ ᱥᱮ ᱡᱟᱦᱟᱸᱭ ᱵᱷᱚᱠᱛᱚ ᱠᱚ ᱥᱟᱞᱠᱷᱟᱱ ᱢᱩᱨᱢᱩ ᱜᱚᱢᱠᱮ ᱟᱭᱟᱜ ᱯᱷᱳᱴᱳ ᱥᱟᱢᱟᱝ ᱠᱟᱛᱮ ᱠᱚ ᱫᱮᱵᱟ ᱥᱮᱵᱟᱣᱟᱭ ᱠᱟᱱᱟ, ᱩᱱᱠᱩ ᱫᱚ ᱚᱱᱫᱷᱚ ᱵᱷᱚᱠᱛᱚ ᱠᱟᱱᱟ ᱠᱚ᱾ ᱛᱚ ᱱᱚᱣᱟ ᱨᱮ ᱟᱵᱚ ᱱᱤᱱᱟᱹᱜ ᱵᱚ ᱵᱟᱰᱟᱭ ᱫᱟᱲᱮᱭᱟᱜ ᱠᱟᱱᱟ ᱥᱮ ᱱᱤᱱᱟᱹᱜ ᱵᱚ ᱵᱩᱡᱷᱟᱹᱣ ᱫᱟᱲᱮᱭᱟᱜ ᱠᱟᱱᱟ, ᱥᱟᱞᱠᱷᱟᱱ ᱢᱩᱨᱢᱩ ᱜᱚᱢᱠᱮ ᱡᱟᱦᱟᱸ ᱛᱤᱱᱟᱹᱜ ᱥᱚᱢᱟᱡᱽ ᱞᱟᱹᱜᱤᱫ ᱮ ᱠᱟᱹᱢᱤ ᱟᱠᱟᱫᱼᱟ, ᱱᱚᱣᱟ ᱫᱚ ᱯᱟᱞᱮᱱ ᱥᱩᱵᱨᱚᱛ ᱢᱩᱨᱢᱩ ᱫᱚ ᱵᱟᱭ ᱢᱟᱱᱟᱣ ᱵᱟᱛᱟᱣᱮᱫ ᱜᱮᱭᱟ᱾ ᱛᱚ ᱟᱵᱚ ᱯᱟᱦᱴᱟ ᱥᱮᱫ ᱠᱷᱚᱱᱟᱜ ᱥᱩᱵᱨᱚᱛ ᱢᱩᱨᱢᱩ ᱜᱚᱢᱠᱮ ᱱᱚᱣᱟ ᱵᱚ ᱵᱟᱰᱟᱭ ᱦᱚᱪᱚᱭᱮ ᱠᱟᱱ ᱛᱟᱦᱮᱱᱟ, ᱚᱱᱫᱷᱚ ᱵᱷᱚᱠᱛᱚ ᱫᱚ ᱱᱩᱠᱩ ᱠᱚ ᱦᱩᱭᱩᱜᱼᱟ, ᱡᱟᱦᱟᱸ ᱫᱚ ᱟᱵᱚ ᱱᱤᱛ ᱵᱚ ᱧᱮᱞ ᱫᱟᱲᱮᱭᱟᱜ ᱠᱟᱱᱟ, ᱡᱟᱦᱟᱸᱭ ᱠᱚᱫᱚ ᱥᱟᱹᱨᱤᱭᱟᱜ ᱵᱟᱝ ᱵᱟᱰᱟᱭ ᱠᱟᱛᱮᱫ, ᱥᱟᱹᱨᱤᱭᱟᱜ ᱵᱟᱝ ᱡᱟᱪᱟᱭ ᱠᱟᱛᱮᱫ, ᱧᱟᱢᱚᱜ ᱟᱥᱛᱮ, ᱦᱩᱭᱩᱜ ᱟᱥᱛᱮ ᱵᱚ ᱯᱟᱸᱡᱟ ᱠᱟᱠᱚᱣᱟ, ᱥᱮ ᱛᱟᱺᱜᱤ ᱛᱟᱲᱟᱜ ᱨᱮᱵᱚ ᱛᱟᱦᱮᱱᱟ, ᱚᱱᱠᱟᱱ ᱠᱚᱜᱮ ᱦᱩᱭ ᱫᱟᱲᱮᱭᱟᱜᱼᱟ ᱯᱟᱞᱮᱱ ᱚᱱᱫᱷᱚ ᱵᱷᱚᱠᱛᱚ ᱢᱮᱱ ᱨᱮᱱᱟᱜ ᱫᱚ ᱥᱟᱡᱟᱜᱼᱟ ᱥᱮ ᱢᱟᱱᱟᱜᱼᱟ᱾ ᱡᱟᱦᱟᱸ ᱞᱮᱠᱟ ᱱᱤᱛ ᱟᱹᱫᱤᱵᱟᱹᱥᱤ ᱥᱮᱸᱜᱮᱞ ᱚᱵᱷᱤᱭᱟᱱ ᱵᱟᱫ ᱠᱟᱛᱮ ᱵᱷᱟᱨᱚᱛ ᱫᱤᱥᱚᱢ ᱨᱮ ᱟᱭᱢᱟ ᱟᱹᱫᱤᱵᱟᱹᱥᱤ ᱥᱚᱝᱜᱚᱴᱷᱚᱱ ᱢᱮᱱᱟᱜᱼᱟ, ᱡᱟᱦᱟᱸ ᱥᱚᱝᱜᱚᱴᱷᱚᱱ ᱠᱚᱫᱚ ᱱᱤᱛ ᱟᱹᱫᱤᱵᱟᱹᱥᱤ ᱠᱚ ᱛᱟᱞᱟᱨᱮ ᱵᱷᱳᱴ ᱨᱮᱱᱟᱜ ᱠᱟᱛᱷᱟ ᱵᱟᱠᱚ ᱞᱟᱹᱭᱟ, ᱢᱮᱱᱫᱚ ᱱᱩᱠᱩ ᱥᱚᱝᱜᱚᱴᱷᱚᱱ ᱠᱚ ᱵᱟᱨ ᱵᱟᱨ ᱥᱚᱢᱟᱡᱽ ᱨᱮ ᱱᱤᱭᱟᱹ ᱜᱮᱠᱚ ᱞᱟᱹᱭᱟ, ᱟᱵᱚ ᱫᱚ ᱥᱚᱢᱟᱡᱽ ᱨᱮ ᱵᱟᱵᱚ ᱨᱟᱡᱽᱱᱤᱛᱤᱭᱟ, ᱟᱵᱚ ᱫᱚ ᱱᱚᱱ ᱯᱚᱞᱤᱴᱤᱠᱮᱞ ᱦᱚᱲ᱾ ᱡᱟᱦᱟᱸᱭ ᱱᱚᱱ ᱯᱚᱞᱤᱴᱤᱠᱮᱞ ᱨᱚᱲᱮᱫ ᱠᱚ ᱟᱨ ᱩᱱᱠᱩ ᱱᱚᱱ ᱯᱚᱞᱤᱴᱤᱠᱮᱞ ᱧᱩᱛᱩᱢ ᱛᱮ ᱟᱠᱚ ᱢᱤᱫ ᱞᱮᱠᱟ ᱯᱟᱨᱴᱤ ᱨᱮᱱ ᱫᱟᱞᱟᱞ ᱮᱡᱮᱱᱴ ᱞᱮᱠᱟ ᱠᱚ ᱠᱟᱹᱢᱤ ᱠᱟᱱᱟ᱾ ᱟᱨ ᱩᱱᱠᱩ ᱯᱤᱪᱷᱮ ᱨᱮ ᱡᱟᱦᱟᱸᱭ ᱠᱚ ᱯᱟᱸᱡᱟ ᱟᱠᱟᱫ ᱠᱚᱣᱟ ᱡᱮ ᱥᱟᱹᱨᱤᱜᱮ ᱟᱵᱚ ᱥᱚᱢᱟᱡᱽ ᱨᱮᱫᱚ ᱱᱚᱱ ᱯᱚᱞᱤᱴᱤᱠᱮᱞ ᱵᱟᱵᱚ ᱨᱟᱡᱽᱱᱤᱛᱤᱭᱟ, ᱨᱟᱡᱽᱱᱤᱛᱤ ᱞᱮᱠᱷᱟᱡ ᱟᱵᱚᱣᱟᱜ ᱟᱹᱛᱩ ᱫᱤᱥᱚᱢ, ᱟᱵᱚᱣᱟᱜ ᱥᱚᱢᱟᱡᱽ ᱨᱟᱹᱯᱩᱫᱚᱜᱼᱟ, ᱪᱟᱵᱟᱜᱼᱟ ᱢᱮᱱᱛᱮ ᱟᱠᱚᱣᱟᱜ ᱯᱟᱹᱛᱭᱟᱹᱣ ᱛᱟᱦᱮᱱ ᱠᱟᱱᱟ᱾ ᱛᱚ ᱱᱚᱝᱠᱟᱱ ᱠᱚ ᱦᱩᱭᱩᱜ ᱠᱟᱱᱟ ᱠᱚ ᱚᱱᱫᱷᱚ ᱵᱷᱚᱠᱛᱚ᱾ ᱥᱟᱹᱨᱤᱭᱟᱜ ᱵᱤᱱᱟᱹ ᱡᱟᱪᱟᱭ ᱛᱮ, ᱵᱤᱱᱟᱹ ᱵᱟᱰᱟᱭ ᱛᱮ ᱱᱚᱜᱼᱚᱭ ᱡᱮ ᱯᱟᱸᱡᱟ, ᱡᱟᱦᱟᱸ ᱞᱮᱠᱟ ᱵᱚ ᱢᱮᱱ ᱫᱟᱲᱮᱭᱟᱜᱼᱟ, ᱡᱩᱫᱤ ᱟᱢ ᱠᱟᱱᱴᱷᱟᱲ ᱡᱚᱢ ᱥᱟᱱᱟᱭᱮᱫ ᱢᱮᱭᱟ ᱟᱨ ᱩᱞ ᱫᱟᱨᱮᱢ ᱦᱚᱨᱦᱚ ᱟᱠᱟᱫᱟ, ᱥᱮ ᱩᱞ ᱫᱟᱨᱮ ᱟᱢᱮ ᱞᱟᱹᱭᱟᱢ ᱠᱟᱱᱟ ᱟᱢᱤᱡ ᱟᱹᱭᱩᱨᱤᱭᱟᱹ ᱡᱮ ᱱᱚᱣᱟ ᱨᱮᱜᱮ ᱦᱟᱸᱜ ᱢᱟᱨᱟᱝ ᱢᱟᱨᱟᱝ ᱠᱟᱱᱴᱷᱟᱲ ᱡᱚᱜᱼᱟ, ᱟᱨ ᱟᱢ ᱚᱱᱟ ᱥᱟᱹᱨᱤᱭᱟᱜ ᱵᱟᱝ ᱡᱟᱪᱟᱭ ᱵᱟᱝ ᱵᱤᱪᱟᱹᱨ ᱠᱟᱛᱮ ᱟᱢ ᱚᱱᱟ ᱩᱞ ᱫᱟᱨᱮᱢ ᱦᱚᱨᱦᱚ ᱟᱠᱟᱫᱟ, ᱛᱚ ᱚᱱᱟ ᱩᱞ ᱫᱟᱨᱮ ᱠᱷᱚᱱᱟᱜ ᱠᱤ ᱚᱱᱟ ᱠᱟᱱᱴᱷᱟᱲ ᱵᱤᱞᱤ ᱧᱩᱨᱩᱜᱼᱟ ᱥᱮ ᱠᱟᱱᱴᱷᱟᱲ ᱡᱚᱜᱼᱟ? ᱛᱚ ᱱᱚᱜᱼᱚᱭ ᱡᱮ ᱟᱢᱟᱜ ᱯᱟᱹᱛᱭᱟᱹᱣ ᱡᱮ ᱥᱟᱹᱨᱤᱜᱮ ᱜᱚᱢᱠᱮᱭ ᱞᱟᱹᱭ ᱦᱚᱴᱚ ᱟᱠᱟᱫᱼᱟ ᱡᱮ ᱱᱚᱣᱟ ᱩᱞ ᱫᱟᱨᱮ ᱨᱮᱜᱮ ᱠᱟᱱᱴᱷᱟᱲ ᱧᱟᱢᱚᱜᱼᱟ᱾ ᱛᱚ ᱱᱚᱣᱟ ᱦᱩᱭᱩᱜ ᱠᱟᱱᱟ ᱚᱱᱫᱷᱚ ᱵᱷᱚᱠᱛᱚ ᱨᱮᱱᱟᱜ ᱠᱟᱛᱷᱟ᱾ ᱛᱚ ᱛᱤᱦᱤᱧ ᱥᱩᱵᱨᱚᱛᱚ ᱜᱚᱢᱠᱮ ᱟᱨ ᱢᱤᱫᱴᱤᱡ ᱱᱚᱣᱟ ᱠᱟᱛᱷᱟ ᱵᱩᱡᱷᱟᱹᱣ ᱮᱱᱟ, ᱡᱟᱦᱟᱸ ᱫᱚ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱫᱚ ᱵᱟᱝ ᱠᱟᱱᱟ᱾ ᱟᱭᱟᱜ ᱢᱮᱱ ᱞᱮᱠᱟ ᱛᱮᱫᱚ ᱯᱟᱹᱨᱥᱤ ᱡᱤᱛᱠᱟᱹᱨᱤᱭᱟᱹ ᱫᱚ ᱥᱟᱞᱠᱷᱟᱱ ᱢᱩᱨᱢᱩ ᱮᱠᱞᱟ ᱛᱮ ᱵᱟᱭ ᱦᱩᱭ ᱠᱟᱱᱟ᱾ ᱩᱱ ᱚᱠᱛᱚ ᱮᱢᱯᱤ ᱛᱟᱦᱮᱱ ᱠᱟᱨᱚᱱ ᱛᱮ ᱥᱟᱞᱠᱷᱟᱱ ᱢᱩᱨᱢᱩ ᱜᱚᱢᱠᱮ ᱯᱟᱹᱨᱥᱤ ᱨᱮᱱᱟᱜ ᱠᱟᱛᱷᱟᱭ ᱞᱟᱹᱭ ᱞᱮᱜᱼᱟ, ᱢᱮᱱᱠᱷᱟᱱ ᱯᱟᱹᱨᱥᱤ ᱡᱤᱛᱠᱟᱹᱨ ᱨᱮᱱᱟᱜ ᱞᱟᱲᱟᱣᱱᱟ ᱫᱚ ᱟᱠᱚ ᱢᱚᱭᱩᱨᱵᱷᱚᱸᱡᱽ ᱥᱮ ᱟᱠᱚ ᱩᱲᱤᱥᱥᱟ ᱨᱮᱱᱟᱜ ᱜᱮ ᱪᱤᱞᱤ ᱥᱴᱩᱰᱮᱱᱴ ᱤᱭᱩᱱᱤᱭᱚᱱ ᱥᱚᱝᱜᱚᱴᱷᱚᱱ ᱠᱚᱭ ᱞᱟᱹᱭ ᱠᱮᱜᱼᱟ, ᱩᱱᱠᱩᱣᱟᱜ ᱯᱟᱹᱨᱥᱤ ᱞᱟᱲᱟᱣᱱᱟ, ᱯᱟᱹᱨᱥᱤ ᱡᱤᱛᱠᱟᱹᱨ ᱨᱮᱱᱟᱜ ᱢᱟᱨᱟᱝ ᱚᱵᱚᱫᱟᱱ ᱛᱟᱠᱚ᱾ ᱚᱱᱟ ᱥᱟᱞᱟᱜ ᱛᱮ ᱟᱥᱮᱠᱟᱣᱟᱜ ᱢᱟᱨᱟᱝ ᱚᱵᱚᱫᱟᱱ ᱢᱮᱱᱟᱜᱼᱟ᱾ ᱱᱚᱣᱟ ᱠᱟᱛᱷᱟᱭ ᱥᱯᱚᱥᱴᱚ ᱠᱮᱜᱼᱟ ᱡᱮ ᱟᱢ ᱵᱟᱝᱜᱟᱞ ᱨᱮᱱ ᱠᱟᱱᱟᱢ, ᱵᱟᱝᱜᱟᱞ ᱯᱚᱱᱚᱛ ᱨᱮᱫᱚ ᱥᱟᱱᱛᱟᱲᱤ ᱯᱟᱹᱨᱥᱤ ᱞᱟᱹᱜᱤᱫ ᱞᱟᱲᱟᱣᱱᱟ ᱵᱟᱝ ᱛᱟᱦᱮᱸ ᱠᱟᱱᱟ᱾ ᱛᱚ ᱟᱹᱰᱤᱜᱟᱱ ᱱᱚᱝᱠᱟᱱᱟᱜ ᱠᱟᱛᱷᱟ ᱱᱩᱭ ᱛᱟᱞᱟᱨᱮ ᱵᱟᱰᱟᱭᱚᱜ ᱠᱟᱱᱟ ᱥᱮ ᱵᱩᱡᱷᱟᱹᱣ ᱮᱱᱟ ᱡᱮ ᱥᱟᱞᱠᱷᱟᱱ ᱢᱩᱨᱢᱩ ᱜᱚᱢᱠᱮ ᱛᱟᱹᱠᱤᱱ ᱯᱟᱹᱨᱥᱤ ᱡᱤᱛᱠᱟᱹᱨᱤᱭᱟᱹ ᱠᱟᱱᱟ ᱢᱮᱱᱛᱮ ᱟᱡ ᱵᱟᱭ ᱟᱯᱱᱟᱨ ᱫᱟᱲᱮᱭᱟᱠᱤᱱ ᱠᱟᱱᱟ᱾ ᱱᱚᱣᱟ ᱨᱮ ᱟᱵᱚ ᱱᱤᱭᱟᱹ ᱠᱟᱛᱷᱟ ᱵᱚ ᱢᱮᱱ ᱞᱮᱜᱼᱟ, ᱡᱟᱦᱟᱸ ᱫᱚ ᱥᱟᱞᱠᱷᱟᱱ ᱢᱩᱨᱢᱩ ᱥᱟᱱᱛᱟᱲᱤ ᱯᱟᱹᱨᱥᱤ ᱡᱤᱛᱠᱟᱹᱨ ᱞᱟᱹᱜᱤᱫ ᱟᱹᱰᱤᱜᱟᱱ ᱚᱵᱚᱫᱟᱱ ᱛᱟᱦᱮᱸ ᱠᱟᱱ ᱛᱟᱭᱟ ᱟᱨ ᱚᱱᱟ ᱨᱤᱱᱤᱡ ᱟᱹᱭᱩᱨᱤᱭᱟᱹᱭ ᱛᱟᱦᱮᱸ ᱠᱟᱱᱟ᱾ ᱢᱮᱱᱠᱷᱟᱱ ᱩᱱᱤ ᱥᱟᱞᱟᱜ ᱛᱮ ᱫᱤᱥᱚᱢ ᱦᱚᱲᱟᱜ ᱜᱚᱲᱚ ᱜᱚᱯᱚᱲᱚ ᱛᱮᱜᱮ ᱯᱟᱹᱨᱥᱤ ᱵᱚ ᱡᱤᱛᱠᱟᱹᱨ ᱟᱠᱟᱫᱟ᱾ ᱢᱮᱱᱠᱷᱟᱱ ᱡᱟᱦᱟᱸᱭ ᱟᱹᱭᱩᱨᱤᱭᱟᱹᱭ ᱛᱟᱦᱮᱱᱟ, ᱩᱱᱤᱭᱟᱜ ᱜᱮ ᱧᱩᱛᱩᱢ ᱛᱟᱦᱮᱱᱟ᱾ ᱩᱱᱤ ᱥᱟᱞᱟᱜ ᱛᱮ ᱵᱟᱹᱠᱤ ᱥᱟᱱᱟᱢ ᱦᱚᱲ, ᱡᱟᱦᱟᱸ ᱞᱮᱠᱟ ᱥᱟᱱᱛᱟᱞ ᱵᱤᱫᱽᱨᱳᱦᱚ ᱨᱮᱱ ᱢᱚᱦᱟᱱ ᱱᱟᱭᱚᱠ ᱥᱤᱫᱩ ᱢᱩᱨᱢᱩᱭ ᱛᱟᱦᱮᱸ ᱠᱟᱱᱟ, ᱛᱚ ᱚᱱᱟ ᱞᱮᱠᱟᱛᱮ ᱥᱤᱫᱩ ᱢᱩᱨᱢᱩ ᱜᱮ ᱛᱮᱦᱮᱧ ᱵᱚ ᱧᱩᱢᱮ ᱠᱟᱱᱟ᱾ ᱚᱠᱟ ᱨᱮᱫᱚ ᱥᱟᱱᱛᱟᱞ ᱵᱤᱫᱽᱨᱳᱦᱚ ᱨᱮ, ᱥᱟᱱᱛᱟᱞ ᱦᱩᱞ ᱨᱮ 10,000, 20,000, 30,000 ᱥᱟᱱᱛᱟᱲ ᱥᱮ ᱟᱹᱫᱤᱵᱟᱹᱥᱤ ᱠᱚᱠᱚ ᱞᱟᱹᱲᱦᱟᱹᱭ ᱞᱮᱱᱟ, ᱢᱮᱱᱠᱷᱟᱱ ᱩᱱᱠᱩ ᱫᱚ ᱪᱮᱫᱟᱜ ᱵᱟᱵᱚ ᱧᱩᱢ ᱦᱟᱞᱟᱝ ᱮᱫ ᱠᱚᱣᱟ? ᱥᱤᱫᱩ ᱢᱩᱨᱢᱩ ᱥᱟᱞᱟᱜ ᱜᱮ ᱵᱟᱹᱠᱤ ᱠᱚᱵᱚ ᱧᱩᱢ ᱦᱟᱞᱟᱝ ᱮᱫ ᱠᱚᱣᱟ᱾ ᱢᱮᱱ ᱨᱮᱫᱚ ᱥᱤᱫᱩ ᱢᱩᱨᱢᱩ ᱜᱮ ᱛᱟᱦᱮᱱ ᱠᱟᱱᱟ᱾ ᱴᱷᱤᱠ ᱚᱱᱠᱟ ᱜᱮ ᱱᱚᱣᱟ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱟᱹᱰᱤ ᱞᱮᱠᱟᱱ ᱟᱹᱭᱩᱨᱤᱭᱟᱹ, ᱟᱹᱰᱤ ᱞᱮᱠᱟᱱ ᱵᱤᱨ ᱵᱟᱱᱴᱟ ᱞᱟᱲᱟᱣ ᱨᱮᱱᱟᱜ ᱠᱚ ᱮᱦᱚᱵ ᱞᱮᱫᱟ᱾ ᱡᱟᱦᱟᱸ ᱡᱟᱦᱟᱸ ᱞᱟᱲᱟᱣ ᱨᱮᱱ ᱢᱩᱞ ᱟᱹᱭᱩᱨᱤᱭᱟᱹ ᱠᱚ ᱛᱟᱦᱮᱸ ᱠᱟᱱᱟ, ᱩᱱᱠᱩᱣᱟᱜ ᱜᱮ ᱧᱩᱛᱩᱢ ᱢᱮᱱᱟᱜᱼᱟ᱾ ᱡᱟᱦᱟᱸ ᱨᱮᱫᱚ ᱵᱤᱨᱥᱟᱹ ᱩᱞᱜᱩᱞᱟᱱ, ᱵᱤᱨᱥᱟᱹ ᱢᱩᱱᱰᱟᱹ ᱜᱮ ᱚᱱᱟ ᱨᱮᱱ ᱟᱹᱭᱩᱨᱤᱭᱟᱹ ᱠᱟᱱᱟᱭ᱾ ᱛᱚ ᱵᱤᱨᱥᱟᱹ ᱩᱞᱜᱩᱞᱟᱱ ᱫᱚ ᱵᱤᱨᱥᱟᱹ ᱢᱩᱱᱰᱟᱹ ᱜᱮᱵᱚ ᱵᱩᱡᱷᱟᱹᱣᱟ, ᱥᱟᱱᱛᱟᱞ ᱦᱩᱞ ᱫᱚ ᱥᱤᱫᱩ ᱢᱩᱨᱢᱩ ᱜᱮᱵᱚ ᱵᱩᱡᱷᱟᱹᱣᱟ᱾ ᱵᱷᱟᱨᱚᱛ ᱪᱷᱟᱲᱚ ᱟᱱᱫᱳᱞᱚᱱ ᱡᱟᱦᱟᱸ ᱞᱮᱠᱟ ᱢᱚᱦᱟᱛᱢᱟ ᱜᱟᱱᱫᱷᱤ, ᱱᱚᱝᱠᱟ ᱜᱮ᱾ ᱛᱚ ᱱᱩᱭ ᱥᱩᱵᱨᱚᱛᱚ ᱢᱩᱨᱢᱩ ᱜᱚᱢᱠᱮ ᱱᱚᱣᱟ ᱫᱚ ᱯᱩᱨᱟᱹᱯᱩᱨᱤ ᱮᱠᱫᱚᱢ ᱚᱥᱤᱠᱟᱨ ᱨᱮᱭ ᱠᱚᱨᱟᱣ ᱠᱮᱫᱟ, ᱡᱟᱦᱟᱸ ᱫᱚ ᱥᱟᱱᱛᱟᱲᱤ ᱯᱟᱹᱨᱥᱤ ᱡᱤᱛᱠᱟᱹᱨᱤᱭᱟᱹ ᱫᱚ ᱥᱟᱞᱠᱷᱟᱱ ᱢᱩᱨᱢᱩ ᱵᱟᱝ ᱠᱟᱱᱟᱭ᱾ ᱛᱚ ᱱᱩᱭᱟᱜ ᱢᱮᱱᱛᱮ ᱱᱤᱭᱟᱹ ᱵᱩᱡᱷᱟᱹᱜ ᱠᱟᱱᱟ ᱡᱮ ᱛᱤᱦᱤᱧ ᱟᱥᱮᱠᱟ ᱟᱨ ᱩᱱᱠᱩ ᱪᱤᱞᱤ ᱥᱴᱩᱰᱮᱱᱴ ᱤᱭᱩᱱᱤᱭᱚᱱ ᱠᱚ ᱞᱟᱹᱭᱮᱜᱼᱟ, ᱞᱟᱲᱟᱣᱱᱟ ᱛᱟᱦᱮᱸ ᱠᱟᱱᱟ, ᱡᱟᱦᱟᱸ ᱨᱮᱫᱚ ᱟᱥᱮᱠᱟᱣᱟᱜ ᱚᱵᱚᱫᱟᱱ ᱟᱹᱰᱤ ᱛᱮᱫ ᱮ ᱞᱟᱹᱭᱮᱜᱼᱟ᱾ ᱛᱚ ᱟᱵᱚ ᱵᱚ ᱵᱟᱰᱟᱭᱟ, ᱜᱩᱨᱩ ᱜᱚᱢᱠᱮ ᱚᱠᱛᱚ ᱠᱷᱚᱱ ᱜᱮ ᱟᱥᱮᱠᱟ ᱨᱮ ᱢᱤᱫ ᱢᱟᱨᱟᱝ ᱱᱟᱨᱟ ᱛᱟᱦᱮᱸ ᱠᱟᱱᱟ, ᱚᱞᱪᱤᱠᱤ ᱫᱚ ᱪᱮᱫ ᱠᱟᱱᱟ, ᱟᱹᱫᱤᱢ ᱠᱚᱣᱟᱜ ᱢᱮᱫ ᱠᱟᱱᱟ᱾ ᱢᱮᱱᱠᱷᱟᱱ ᱱᱚᱣᱟ ᱜᱮ ᱠᱚ ᱱᱟᱨᱟᱭᱮᱫ ᱛᱟᱦᱮᱱᱟ᱾ ᱟᱨ ᱟᱥᱮᱠᱟ ᱨᱮᱱ ᱱᱮᱛᱟ ᱱᱮᱛᱨᱤᱛᱵ ᱦᱚᱸ ᱯᱟᱞᱮ ᱵᱟᱠᱚ ᱞᱟᱹᱭ ᱦᱚᱴᱚ ᱟᱠᱟᱫ᱾ ᱮᱠᱢᱟᱛᱨᱚ ᱥᱟᱞᱠᱷᱟᱱ ᱢᱩᱨᱢᱩ ᱜᱚᱢᱠᱮ ᱱᱚᱣᱟ ᱠᱟᱛᱷᱟᱭ ᱞᱟᱹᱭᱮᱫ ᱠᱚ ᱛᱟᱦᱮᱱᱟ᱾ ᱛᱤᱦᱤᱧ ᱱᱚᱣᱟ ᱚᱞᱪᱤᱠᱤ ᱢᱮᱫ ᱠᱟᱱᱟ, ᱟᱹᱫᱤᱢ ᱠᱚᱣᱟᱜ ᱢᱮᱫ ᱠᱟᱱᱟ, ᱱᱚᱣᱟ ᱫᱚ ᱫᱤᱞᱞᱤ ᱯᱟᱨᱞᱟᱢᱮᱱᱴ ᱨᱮ ᱧᱟᱢᱚᱜᱼᱟ᱾ ᱛᱚ ᱚᱱᱠᱟᱛᱮ ᱟᱵᱚ ᱵᱚ ᱵᱟᱰᱟᱭᱟ, ᱳᱭᱮᱥᱴ ᱵᱮᱝᱜᱚᱞ ᱡᱷᱟᱲᱜᱨᱟᱢ ᱨᱮᱜᱮ ᱥᱟᱱᱛᱟᱞᱤ ᱵᱷᱟᱥᱟ ᱢᱳᱨᱪᱟᱭ ᱵᱮᱨᱮᱫ ᱞᱮᱜᱼᱟ ᱟᱨ ᱚᱱᱟ ᱨᱮᱱ ᱟᱹᱭᱩᱨᱤᱭᱟᱹ ᱦᱚᱸ ᱥᱟᱞᱠᱷᱟᱱ ᱢᱩᱨᱢᱩ ᱜᱚᱢᱠᱮᱭ ᱛᱟᱦᱮᱸ ᱠᱟᱱᱟ᱾ ᱚᱱᱟ ᱥᱟᱞᱟᱜ ᱛᱮ 300 ᱜᱟᱱ ᱥᱚᱝᱜᱚᱴᱷᱚᱱ, ᱟᱹᱫᱤᱵᱟᱹᱥᱤ ᱥᱚᱝᱜᱚᱴᱷᱚᱱ ᱠᱚ ᱡᱩᱲᱟᱹᱣ ᱞᱮᱱᱟ, ᱡᱟᱦᱟᱸᱭ ᱠᱚᱫᱚ ᱥᱟᱱᱛᱟᱲᱤ ᱯᱟᱹᱨᱥᱤ ᱫᱩᱞᱟᱹᱲ ᱛᱟᱦᱮᱸ ᱠᱟᱱ ᱛᱟᱠᱚᱣᱟ᱾ ᱟᱨ ᱚᱱᱠᱟᱛᱮ ᱞᱟᱲᱟᱣᱱᱟᱛᱮ ᱟᱹᱰᱤᱜᱟᱱ ᱨᱮᱞ ᱨᱳᱰ, ᱪᱟᱠᱟ ᱡᱟᱢ, ᱨᱮᱞᱤ ᱢᱤᱪᱷᱤᱞ ᱛᱟᱞᱟᱛᱮ ᱢᱩᱪᱟᱹᱫ ᱛᱮ 2003 22 ᱰᱤᱥᱮᱢᱵᱚᱨ ᱥᱟᱞᱠᱷᱟᱱ ᱢᱩᱨᱢᱩᱣᱟᱜ ᱱᱮᱛᱨᱤᱛᱵ ᱛᱮ ᱯᱟᱨᱞᱟᱢᱮᱱᱴ ᱨᱮ ᱛᱟᱹᱨᱩᱵ ᱞᱮᱠᱟ ᱜᱟᱨᱡᱟᱣ ᱠᱟᱛᱮ ᱟᱨ ᱟᱭᱟᱜ ᱠᱩᱴᱱᱳᱭᱛᱤᱠ ᱜᱮᱭᱟᱱ ᱛᱮ ᱥᱟᱱᱛᱟᱲᱤ ᱯᱟᱹᱨᱥᱤ 2003 22 ᱰᱤᱥᱮᱢᱵᱚᱨ ᱵᱚ ᱡᱤᱛᱠᱟᱹᱨ ᱞᱮᱜᱼᱟ᱾ ᱛᱚ ᱢᱮᱱᱠᱷᱟᱱ ᱢᱮᱱ ᱨᱮᱱᱟᱜ ᱱᱚᱣᱟ ᱜᱮ ᱡᱚᱥ ᱠᱟᱱᱟ ᱡᱮ ᱥᱩᱵᱨᱚᱛ ᱢᱩᱨᱢᱩ ᱞᱮᱠᱟᱱ ᱜᱚᱢᱠᱮ ᱠᱚ ᱛᱤᱱᱟᱹᱜ ᱜᱟᱱ ᱫᱚ ᱯᱟᱞᱮᱱ ᱟᱵᱚ ᱥᱟᱞᱠᱷᱟᱱ ᱢᱩᱨᱢᱩ ᱜᱮ ᱯᱟᱹᱨᱥᱤ ᱡᱤᱛᱠᱟᱹᱨᱤᱭᱟᱹ ᱠᱟᱱᱟᱭ ᱢᱮᱱᱛᱮ ᱟᱵᱚ ᱵᱟᱵᱚ ᱥᱤᱠᱟᱹᱨ ᱫᱟᱲᱮᱭᱟᱜ ᱠᱟᱱᱟ᱾ ᱡᱟᱦᱟᱸ ᱞᱮᱠᱟ ᱥᱩᱵᱨᱚᱛ ᱢᱩᱨᱢᱩ ᱜᱚᱢᱠᱮ ᱵᱷᱟᱥᱟ ᱟᱨ ᱯᱟᱹᱨᱥᱤ ᱨᱮᱱᱟᱜ ᱰᱤᱯᱷᱟᱨᱮᱱᱴ ᱵᱟᱭ ᱵᱩᱡᱷᱟᱹᱣ ᱞᱮᱜᱼᱟ, ᱡᱮ ᱵᱷᱟᱥᱟ ᱟᱨ ᱯᱟᱹᱨᱥᱤ ᱫᱚ ᱢᱤᱫ ᱥᱮ ᱵᱷᱮᱜᱟᱨ ᱜᱮᱭᱟ᱾ ᱱᱩᱭᱟᱜ ᱠᱟᱛᱷᱟ ᱞᱮᱠᱟᱛᱮ ᱪᱮᱫ ᱞᱮᱠᱟ ᱨᱮᱵᱚ ᱯᱟᱹᱛᱭᱟᱹᱜᱼᱟ ᱡᱮ ᱟᱥᱮᱠᱟᱣᱟᱜ ᱟᱹᱰᱤ ᱢᱟᱨᱟᱝ ᱚᱵᱚᱫᱟᱱ ᱛᱟᱦᱮᱸ ᱠᱟᱱᱟ, ᱥᱴᱩᱰᱮᱱᱴ ᱤᱭᱩᱱᱤᱭᱚᱱ ᱠᱚᱣᱟᱜ ᱢᱟᱨᱟᱝ ᱚᱵᱚᱫᱟᱱ ᱛᱟᱦᱮᱸ ᱠᱟᱱᱟ, ᱢᱮᱱᱠᱷᱟᱱ ᱥᱟᱞᱠᱷᱟᱱ ᱢᱩᱨᱢᱩᱣᱟᱜ ᱟᱹᱭᱩᱨ ᱥᱩᱛᱩᱜ ᱨᱮ, ᱥᱟᱞᱠᱷᱟᱱ ᱢᱩᱨᱢᱩ ᱯᱟᱹᱨᱥᱤ ᱡᱤᱛᱠᱟᱹᱨ ᱨᱮᱱᱟᱜ ᱞᱟᱲᱟᱣᱱᱟ ᱨᱮ ᱩᱱᱠᱩᱣᱟᱜ ᱟᱹᱰᱤᱜᱟᱱ ᱚᱵᱚᱫᱟᱱ ᱛᱟᱦᱮᱸ ᱠᱟᱱᱟ᱾ ᱛᱷᱚᱲᱟ ᱜᱟᱱ ᱱᱚᱜᱼᱚᱭ ᱟᱯᱮ ᱰᱚᱠᱩᱢᱮᱱᱴ ᱦᱚᱸᱧ ᱫᱮᱠᱷᱟᱣ ᱟᱯᱮ ᱠᱟᱱᱟ᱾ ᱛᱤᱦᱤᱧ ᱥᱟᱞᱠᱷᱟᱱ ᱢᱩᱨᱢᱩ ᱯᱟᱹᱨᱥᱤ ᱡᱤᱛᱠᱟᱹᱨᱤᱭᱟᱹ ᱢᱮᱱᱛᱮ ᱠᱤᱪᱷᱩ ᱜᱟᱱ ᱱᱤᱭᱩᱡᱽ ᱯᱮᱯᱟᱨ ᱠᱟᱴᱤᱝ ᱠᱚᱦᱚᱸ᱾ ᱛᱚ ᱢᱮᱱᱠᱷᱟᱱ ᱱᱩᱭ ᱥᱩᱵᱨᱚᱛᱚ ᱢᱩᱨᱢᱩ ᱜᱚᱢᱠᱮ ᱥᱟᱞᱟᱜ ᱟᱵᱚ ᱯᱩᱨᱟᱹᱯᱩᱨᱤ ᱵᱟᱵᱚ ᱨᱚᱯᱚᱲ ᱫᱟᱲᱮᱭᱟᱜᱼᱟ, ᱡᱟᱦᱟᱸ ᱨᱮᱫᱚ ᱟᱵᱚ ᱥᱟᱞᱟᱜ ᱡᱟᱦᱟᱸ ᱠᱩᱠᱞᱤ ᱨᱮᱱᱟᱜ ᱡᱚᱵᱟᱵ ᱴᱷᱤᱠ ᱵᱟᱭ ᱮᱢ ᱞᱮᱫ ᱛᱮ ᱟᱡ ᱮ ᱢᱚᱱᱮ ᱠᱮᱜᱼᱟᱭ, ᱤᱧ ᱜᱮ ᱟᱭᱟᱜ ᱠᱟᱛᱷᱟᱧ ᱟᱸᱡᱚᱢᱮᱫ ᱛᱟᱭᱟ ᱥᱮ ᱤᱧᱟᱹᱜ ᱠᱟᱛᱷᱟ ᱵᱟᱭ ᱪᱟᱞᱟᱣ ᱦᱚᱪᱚᱣᱟᱜ ᱠᱟᱱᱟ᱾ ᱛᱚ ᱱᱚᱝᱠᱟᱱᱟᱜ ᱫᱚ ᱯᱟᱞᱮᱱ ᱪᱮᱫ ᱦᱚᱸ ᱵᱟᱭ ᱨᱚᱯᱚᱲ ᱠᱟᱱᱟ᱾ ᱟᱵᱚ ᱫᱚ ᱡᱟᱥᱴ ᱠᱩᱠᱞᱤ ᱠᱟᱱ ᱛᱟᱵᱚᱱ᱾ ᱛᱚ ᱢᱤᱫ ᱦᱚᱲᱮ ᱠᱩᱠᱞᱤ ᱫᱟᱲᱮᱭᱟᱢᱟ ᱡᱟᱦᱟᱸ ᱛᱤᱱ ᱵᱷᱳᱨ ᱚᱱᱟ ᱠᱟᱛᱷᱟ ᱨᱮᱱᱟᱜ, ᱚᱱᱟ ᱠᱩᱠᱞᱤ ᱨᱮᱱᱟᱜ ᱛᱮᱞᱟ ᱵᱟᱭ ᱧᱟᱢᱟ᱾ ᱢᱮᱱᱠᱷᱟᱱ ᱥᱩᱵᱨᱚᱛ ᱜᱚᱢᱠᱮ ᱟᱹᱰᱤ ᱟᱸᱴᱮ ᱮᱫᱽᱨᱮᱭᱮᱱ ᱛᱮ ᱯᱟᱞᱮᱱ ᱫᱚ ᱯᱷᱳᱱ ᱜᱮᱫ ᱛᱮᱦᱚᱸᱭ ᱵᱟᱫᱽᱫᱷᱚᱭᱮᱱᱟ᱾ ᱛᱚ ᱫᱮᱞᱟᱝ ᱵᱚᱱ, ᱥᱩᱵᱨᱚᱛ ᱢᱩᱨᱢᱩ ᱜᱚᱢᱠᱮ ᱱᱚᱣᱟ ᱠᱟᱛᱷᱟ ᱦᱚᱸᱭ ᱞᱟᱹᱭ ᱞᱮᱜᱼᱟ ᱡᱮ ᱥᱟᱞᱠᱷᱟᱱ ᱢᱩᱨᱢᱩ ᱫᱚ ᱡᱩᱢᱤᱫ ᱵᱟᱭ ᱵᱟᱲᱟᱭᱟ᱾ ᱛᱚ ᱛᱤᱦᱤᱧ ᱥᱩᱵᱨᱚᱛ ᱢᱩᱨᱢᱩ ᱜᱚᱢᱠᱮ ᱯᱟᱞᱮᱱ ᱡᱩᱢᱤᱫ ᱫᱚ ᱵᱷᱟᱹᱜᱤ ᱴᱷᱤᱠᱮ ᱵᱟᱲᱟᱭᱟᱭ᱾ ᱟᱵᱚ ᱟᱥᱚᱜᱼᱟ ᱚᱠᱟ ᱰᱟᱦᱟᱨ ᱛᱮᱵᱚ ᱡᱩᱢᱤᱫ ᱞᱮᱱᱠᱷᱟᱱ ᱟᱹᱫᱤᱵᱟᱹᱥᱤ ᱠᱚᱵᱚ ᱡᱤᱛᱠᱟᱹᱨ ᱫᱟᱲᱮᱭᱟᱜᱼᱟ᱾ ᱚᱱᱟ ᱦᱚᱸ ᱯᱟᱞᱮᱱ ᱟᱭᱟᱜ ᱥᱳᱥᱟᱞ ᱢᱤᱰᱤᱭᱟ ᱛᱮ ᱟᱵᱚ ᱵᱚ ᱟᱥᱚᱜ ᱠᱟᱱᱟ ᱡᱮ ᱚᱱᱟ ᱦᱚᱸ ᱠᱟᱛᱷᱟᱭ ᱥᱟᱵ ᱨᱟᱠᱟᱵ ᱢᱟ, ᱚᱠᱟ ᱰᱟᱦᱟᱨ ᱛᱮᱠᱷᱟᱱ ᱟᱵᱚ ᱵᱚ ᱡᱩᱢᱤᱫ ᱫᱟᱲᱮᱭᱟᱜᱼᱟ᱾ ᱵᱟᱝᱠᱷᱟᱱ ᱱᱚᱝᱠᱟᱱᱟᱜ ᱵᱮᱠᱟᱨ ᱠᱟᱛᱷᱟ ᱢᱮᱱ ᱠᱟᱛᱮ, ᱦᱚᱲ ᱠᱚ ᱵᱤᱵᱷᱨᱟᱱᱛᱤ ᱠᱟᱛᱮ, ᱡᱟᱣᱜᱮ ᱟᱹᱫᱤᱵᱟᱹᱥᱤ ᱥᱮᱸᱜᱮᱞ ᱚᱵᱷᱤᱭᱟᱱ ᱨᱟᱥᱴᱨᱤᱭᱚ ᱱᱮᱛᱟ ᱥᱟᱞᱠᱷᱟᱱ ᱢᱩᱨᱢᱩ ᱨᱚᱲ ᱢᱟᱸᱜᱟᱞ ᱠᱟᱛᱮ ᱟᱵᱚᱣᱟᱜ ᱢᱤᱫ ᱞᱮᱠᱟ ᱥᱚᱢᱟᱡᱽ ᱜᱚᱜᱚᱡ ᱨᱮᱜᱮ ᱱᱩᱭ ᱥᱩᱵᱨᱚᱛᱚ ᱜᱚᱢᱠᱮ ᱪᱷᱩᱴᱟᱹᱣ ᱟᱠᱟᱱᱟ᱾ ᱡᱟᱦᱟᱸ ᱫᱚ ᱱᱤᱛ ᱦᱟᱹᱵᱤᱡ ᱚᱱᱠᱟᱱᱟᱜ ᱟᱭᱟᱜ ᱵᱤᱪᱟᱹᱨ ᱵᱟᱭ ᱧᱮᱞ ᱮᱱᱟ, ᱥᱚᱢᱟᱡᱽ ᱨᱮᱵᱚ ᱡᱩᱢᱤᱫ ᱫᱟᱲᱮᱭᱟᱜ, ᱥᱚᱢᱟᱡᱽ ᱨᱮ ᱡᱩᱢᱤᱫ ᱠᱟᱛᱮ ᱡᱤᱛᱠᱟᱹᱨ ᱰᱟᱦᱟᱨ, ᱡᱟᱦᱟᱸ ᱨᱮᱫᱚ ᱥᱟᱨᱱᱟ ᱫᱷᱚᱨᱚᱢ ᱞᱟᱹᱜᱤᱫ ᱫᱚᱭ ᱥᱟᱨᱦᱟᱣ ᱟᱠᱟᱫᱮᱭᱟ ᱡᱮ ᱥᱟᱞᱠᱷᱟᱱ ᱢᱩᱨᱢᱩ ᱜᱮ ᱥᱟᱨᱱᱟ ᱫᱷᱚᱨᱚᱢ ᱞᱟᱹᱜᱤᱫ ᱮ ᱞᱟᱹᱲᱦᱟᱹᱭ ᱠᱟᱱᱟ, ᱱᱚᱣᱟ ᱞᱟᱹᱜᱤᱫ ᱟᱵᱚ ᱥᱟᱨᱦᱟᱣ ᱫᱚᱨᱠᱟᱨ ᱠᱟᱱᱟ᱾ ᱮᱸᱰᱮᱠᱷᱟᱱ ᱱᱚᱣᱟ ᱞᱟᱹᱜᱤᱫ ᱢᱟ ᱱᱚᱣᱟ ᱥᱟᱨᱱᱟ ᱫᱷᱚᱨᱚᱢ ᱫᱚ ᱥᱟᱞᱠᱷᱟᱱ ᱢᱩᱨᱢᱩᱣᱟᱜ ᱢᱚᱛᱚ ᱠᱟᱱᱟ? ᱵᱷᱟᱨᱚᱛ ᱫᱤᱥᱚᱢ ᱨᱮᱱ ᱛᱟᱢᱟᱢ ᱟᱹᱫᱤᱵᱟᱹᱥᱤ ᱠᱚᱣᱟᱜ ᱥᱟᱨᱱᱟ ᱫᱷᱚᱨᱚᱢ ᱠᱟᱱᱟ, ᱢᱮᱱᱠᱷᱟᱱ ᱟᱠᱚ ᱩᱲᱤᱥᱥᱟ ᱨᱮᱜᱮ ᱱᱤᱛ ᱛᱟᱢᱵᱚᱲ ᱛᱟᱢᱵᱚᱲ ᱯᱟᱨᱜᱟᱱᱟ, ᱛᱟᱢᱵᱚᱲ ᱛᱟᱢᱵᱚᱲ ᱟᱥᱮᱠᱟ ᱟᱨ ᱨᱟᱭᱴᱟᱨᱥ ᱮᱥᱳᱥᱤᱭᱮᱥᱚᱱ ᱪᱤᱞᱤ ᱠᱚᱪᱚ ᱱᱤᱛ ᱦᱟᱹᱵᱤᱡ ᱟᱹᱫᱤᱵᱟᱹᱥᱤᱭᱟᱜ ᱚᱥᱛᱤᱛᱛᱚ ᱵᱟᱧᱪᱟᱣ ᱞᱟᱹᱜᱤᱫ ᱥᱟᱨᱱᱟ ᱫᱷᱚᱨᱚᱢ ᱨᱮᱱᱟᱜ ᱠᱟᱛᱷᱟ ᱟᱣᱟᱡᱽ ᱵᱟᱹᱱᱩᱜᱼᱟ, ᱵᱤᱪᱟᱹᱨ ᱵᱟᱹᱱᱩᱜᱼᱟ᱾ ᱢᱮᱱᱠᱷᱟᱱ ᱚᱠᱟ ᱞᱮᱠᱟᱱ ᱥᱚᱢᱟᱡᱽ ᱵᱟᱧᱪᱟᱣ ᱠᱚ ᱢᱚᱱᱮ ᱠᱟᱱᱟ, ᱱᱚᱣᱟ ᱞᱟᱹᱜᱤᱫ ᱢᱟᱛᱚ ᱵᱟᱭ ᱵᱤᱪᱟᱹᱨ ᱠᱟᱱᱟ, ᱱᱚᱣᱟ ᱞᱟᱹᱜᱤᱫ ᱜᱮᱛᱚ ᱢᱟᱛᱚ ᱵᱟᱭ ᱨᱚᱲ ᱠᱟᱱᱟ᱾ ᱡᱟᱣᱜᱮ ᱩᱲᱤᱥᱥᱟ ᱯᱚᱱᱚᱛ ᱨᱮ ᱧᱮᱞᱚᱜ ᱠᱟᱱᱟ, ᱟᱹᱫᱤᱵᱟᱹᱥᱤ ᱥᱮᱸᱜᱮᱞ ᱚᱵᱷᱤᱭᱟᱱ ᱪᱮᱛᱟᱱ ᱮᱴᱟᱠ ᱪᱟᱞᱟᱜ ᱠᱟᱱᱟ᱾ ᱡᱟᱦᱟᱸ ᱟᱹᱫᱤᱵᱟᱹᱥᱤ ᱚᱥᱛᱤᱛᱛᱚ ᱵᱟᱧᱪᱟᱣ ᱞᱟᱹᱜᱤᱫ ᱟᱠᱨᱚᱢᱚᱱ ᱥᱮ ᱞᱟᱲᱟᱣᱱᱟ ᱨᱮ ᱵᱟᱝ ᱟᱬᱜᱚ ᱠᱟᱛᱮ ᱛᱤᱦᱤᱧ ᱟᱹᱫᱤᱵᱟᱹᱥᱤ ᱥᱮᱸᱜᱮᱞ ᱚᱵᱷᱤᱭᱟᱱ ᱮᱥᱮᱫ, ᱫᱷᱟᱢᱠᱟᱣ ᱟᱨ ᱟᱹᱫᱤᱵᱟᱹᱥᱤ ᱜᱚᱜᱚᱡ ᱨᱮᱠᱚ ᱠᱩᱨᱩᱢᱩᱴᱩ ᱟᱠᱟᱱᱟ᱾ ᱢᱮᱱ ᱜᱟᱱᱚᱜᱼᱟ, ᱦᱟᱺᱰᱤ ᱵᱟᱧᱪᱟᱣ ᱨᱮᱠᱚ ᱠᱩᱨᱩᱢᱩᱴᱩ ᱟᱠᱟᱱᱟ᱾ ᱟᱨ ᱡᱟᱦᱟᱸ ᱛᱤᱱᱟᱹᱜ ᱟᱵᱚ ᱯᱟᱨᱜᱟᱱᱟ ᱵᱚ ᱧᱮᱞ ᱠᱚᱣᱟ, ᱡᱟᱣᱜᱮ ᱩᱱᱠᱩ ᱯᱟᱨᱜᱟᱱᱟ ᱫᱚ ᱱᱤᱭᱟᱹ ᱜᱮᱠᱚ ᱜᱟᱞᱢᱟᱨᱟᱜ ᱠᱟᱱᱟ ᱡᱮ ᱟᱵᱚᱣᱟᱜ ᱥᱚᱢᱟᱡᱽ ᱨᱮ ᱟᱹᱨᱤᱪᱟᱹᱞᱤ ᱵᱚ ᱵᱟᱧᱪᱟᱣᱟ, ᱛᱤᱱᱟᱹᱜ ᱵᱚ ᱵᱚᱸᱜᱟᱭᱟ, ᱛᱤᱱᱟᱹᱜ ᱵᱚ ᱴᱤᱰᱟᱹᱜᱟ, ᱛᱤᱱᱟᱹᱜ ᱵᱚ ᱥᱟᱠᱟᱢᱟ, ᱱᱚᱣᱟ ᱠᱚᱜᱮ, ᱱᱚᱣᱟ ᱧᱩᱛᱩᱢ ᱛᱮ ᱟᱹᱨᱤᱪᱟᱹᱞᱤ, ᱱᱚᱣᱟ ᱧᱩᱛᱩᱢ ᱛᱮ ᱵᱚᱸᱜᱟ ᱵᱩᱨᱩ, ᱱᱚᱣᱟ ᱧᱩᱛᱩᱢ ᱛᱮ ᱫᱷᱚᱨᱚᱢ ᱵᱟᱧᱪᱟᱣ ᱨᱮᱱᱟᱜ ᱟᱠᱚᱣᱟᱜ ᱠᱩᱠᱢᱩ᱾ ᱢᱮᱱᱠᱷᱟᱱ ᱱᱤᱱᱟᱹᱜ ᱫᱚ ᱟᱵᱚ ᱵᱚ ᱵᱟᱰᱟᱭ ᱠᱟᱜ ᱢᱟ ᱡᱮ ᱫᱷᱚᱨᱚᱢ ᱨᱟᱥᱴᱨᱤᱭᱚ ᱢᱟᱱᱱᱚᱛᱟ ᱵᱚ ᱧᱟᱢ ᱦᱚᱪᱚ ᱠᱟᱜᱼᱟ, ᱢᱟᱱᱮ ᱟᱵᱚᱣᱟᱜ ᱟᱹᱨᱤᱪᱟᱹᱞᱤ ᱵᱟᱧᱪᱟᱜᱼᱟ᱾ ᱥᱟᱱᱛᱟᱞᱤ ᱯᱟᱹᱨᱥᱤ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱵᱚ ᱵᱮᱱᱟᱣ ᱠᱮᱜᱼᱟ, ᱢᱟᱱᱮ ᱟᱵᱚᱣᱟᱜ ᱞᱤᱯᱤ ᱵᱟᱧᱪᱟᱜᱼᱟ᱾ ᱫᱷᱚᱨᱚᱢ ᱠᱚᱞᱚᱢ ᱠᱳᱰ ᱵᱟᱝᱠᱷᱟᱱ ᱡᱟᱦᱟᱸ ᱛᱤᱱᱟᱹᱜ ᱠᱟᱞᱪᱟᱨ, ᱡᱟᱦᱟᱸ ᱛᱤᱱᱟᱹᱜ ᱵᱚᱸᱜᱟ ᱵᱩᱨᱩ, ᱥᱮᱵᱟᱭ ᱢᱮ, ᱫᱮᱣᱟᱭ ᱢᱮ, ᱛᱤᱥ ᱦᱚᱸ ᱵᱟᱭ ᱵᱟᱧᱪᱟᱜᱼᱟ᱾ ᱵᱟᱹᱭ ᱵᱟᱹᱭ ᱛᱮ ᱟᱫᱚ ᱟᱨ ᱰᱟᱦᱟᱨ ᱨᱮᱜᱮ ᱢᱩᱪᱟᱹᱫᱚᱜᱼᱟ᱾ ᱛᱚ ᱜᱟᱛᱮ ᱠᱚ, ᱢᱟ ᱛᱮᱦᱮᱧᱟᱜ ᱜᱟᱞᱢᱟᱨᱟᱣ ᱫᱚ ᱱᱤᱱᱟᱹᱜ ᱜᱮ ᱛᱟᱦᱮᱸ ᱠᱟᱱᱟ ᱟᱯᱮ ᱠᱚ ᱛᱟᱞᱟᱨᱮ, ᱡᱟᱦᱟᱸ ᱫᱚ ᱢᱩᱪᱟᱹᱫ ᱨᱮ ᱱᱚᱣᱟ ᱜᱤᱧ ᱢᱮᱱ ᱠᱮᱜᱼᱟ, ᱡᱟᱦᱟᱸ ᱫᱚ ᱱᱤᱱᱟᱹᱜ ᱜᱮ ᱟᱯᱮ ᱛᱟᱞᱟᱨᱮ ᱞᱟᱹᱭ ᱥᱟᱱᱟ ᱠᱤᱫᱤᱧᱟ ᱡᱮ ᱱᱩᱭ ᱥᱩᱵᱨᱚᱛ ᱢᱩᱨᱢᱩ ᱜᱚᱢᱠᱮ ᱫᱚ ᱛᱮᱦᱮᱧ ᱥᱟᱞᱠᱷᱟᱱ ᱢᱩᱨᱢᱩ ᱥᱚᱢᱟᱡᱽ ᱞᱟᱹᱜᱤᱫ ᱵᱮᱥ ᱮ ᱠᱟᱹᱢᱤ ᱠᱟᱜᱼᱟ, ᱱᱚᱣᱟ ᱠᱟᱛᱷᱟ ᱟᱡ ᱵᱟᱭ ᱥᱤᱠᱟᱹᱨᱚᱜ ᱠᱟᱱᱟ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾